ᱡᱚᱠᱷᱚᱱ ᱵᱩᱞ ᱠᱟᱛᱮ ᱵᱚᱞᱚᱜᱼᱟ, ᱡᱷᱚᱛᱚᱣᱟᱜ ᱥᱟᱬᱜᱚᱢ ᱥᱟᱢᱴᱟᱣ ᱤᱫᱤᱭᱟ᱾ ᱤᱱᱟᱹ ᱛᱟᱭᱱᱚᱢ ᱯᱟᱹᱰᱩ ᱫᱚᱭ ᱥᱩᱢᱟᱹᱱᱚᱜᱼᱟ᱾ ᱜᱚᱴᱟ ᱯᱟᱠᱟᱲ ᱱᱤᱪᱷᱩᱢ ᱱᱤᱪᱷᱩᱢ ᱥᱩᱱᱥᱟᱱ ᱵᱚᱛᱚᱨ ᱜᱮ ᱵᱩᱡᱷᱟᱹᱣᱟ᱾ ᱠᱩᱞᱦᱤ ᱢᱩᱪᱟᱹᱫ ᱫᱚ ᱢᱩᱦᱱᱟᱹ ᱨᱮ ᱛᱚᱞ ᱟᱛᱮ ᱠᱟᱨᱟᱡᱮ ᱵᱮᱵᱷᱟᱣᱟ᱾ ᱛᱷᱚᱲᱟ ᱚᱠᱟ ᱵᱤᱨ ᱨᱮ ᱪᱷᱟᱲᱟ ᱵᱷᱩᱛ ᱞᱮᱠᱟ ᱧᱮᱞᱚᱜ ᱠᱟᱱᱟ, ᱱᱚᱰᱮ ᱞᱟᱹᱭᱚᱜ ᱠᱟᱱᱟ ᱵᱟᱹᱨᱰᱩ ᱵᱟᱭᱟᱨ᱾ ᱥᱟᱞᱟ ᱢᱤᱫ ᱫᱩᱞᱠᱟᱹᱣ ᱠᱷᱟᱱ ᱜᱮ ᱛᱚ ᱫᱷᱩᱲᱤ ᱞᱮᱠᱟ ᱢᱚᱴᱟ ᱢᱟᱢᱲᱟ ᱪᱮ᱾ ᱠᱩᱢᱵᱽᱲᱩ ᱠᱟᱱᱟ ᱛᱚ, ᱢᱟᱱᱮ ᱵᱷᱮᱭᱚ ᱵᱷᱮᱭᱚ ᱠᱟᱱᱟ᱾ ᱦᱳᱭ, ᱴᱷᱤᱠ ᱜᱮᱭᱟ, ᱫᱟᱞ ᱠᱮᱫᱤᱧᱟ ᱵᱤᱱ ᱛᱚ᱾ ᱦᱳᱭ, ᱫᱟᱞ ᱠᱮᱫᱤᱧᱟ᱾ ᱴᱷᱤᱠ ᱜᱮᱭᱟ, ᱩᱱᱟᱹᱜ ᱜᱮ ᱡᱩᱫᱤ ᱟᱹᱰᱤ ᱠᱷᱮᱞ ᱵᱤᱱ ᱫᱮᱠᱷᱟᱣ ᱠᱟᱱᱟ, ᱛᱚᱵᱮ ᱠᱷᱟᱱ ᱱᱩᱭ ᱵᱟᱹᱨᱰᱩ ᱵᱟᱭᱟᱨ ᱴᱷᱮᱱ ᱠᱷᱚᱱ ᱢᱮᱥᱨᱟᱢᱟᱜ ᱤᱡᱽᱡᱚᱛ ᱵᱟᱧᱪᱟᱣ ᱞᱟᱹᱜᱤᱫ ᱠᱩᱨᱩᱢᱩᱴᱩᱭ ᱵᱤᱱ᱾ ᱟᱢ ᱫᱟᱫᱟ, ᱪᱮᱫ ᱮᱢ ᱢᱮᱱ ᱠᱮᱜᱼᱟ? ᱪᱮᱫ ᱮᱢ ᱢᱮᱱ ᱠᱮᱜᱼᱟ? ᱩᱴᱷᱟᱹᱣ ᱢᱮ, ᱩᱴᱷᱟᱹᱣ ᱢᱮ ᱱᱤᱛᱚᱜ ᱜᱮ᱾ ᱛᱮᱦᱮᱧ ᱠᱷᱚᱱ ᱱᱩᱭ ᱟᱹᱵᱤᱱ ᱢᱮᱥᱨᱟ ᱫᱚ ᱤᱧᱟᱹᱜ ᱡᱚᱥ ᱨᱮ ᱛᱟᱦᱮᱸᱭᱮᱱᱟ᱾ ᱭᱟ, ᱚᱠᱟ ᱵᱮᱲᱟ, ᱚᱠᱟ ᱵᱮᱲᱟ ᱚᱠᱟ ᱥᱮᱫ ᱠᱷᱚᱱ ᱤᱧᱟᱹᱜ ᱯᱳᱭᱞᱳ ᱥᱟᱨᱤ ᱛᱮᱨᱟᱝᱟ, ᱟᱹᱵᱤᱱ ᱵᱟᱨ ᱵᱚᱭᱦᱟ ᱦᱚᱸ ᱵᱟᱝ ᱵᱤᱱ ᱵᱟᱲᱟᱭ ᱧᱟᱢ ᱫᱟᱲᱮᱭᱟᱜᱼᱟ᱾ ᱮᱢ ᱥᱮᱱ ᱦᱚᱫᱚᱜ ᱠᱟᱱᱟ, ᱵᱚᱞᱚ ᱫᱚᱦᱲᱟᱭ ᱢᱮ᱾ ᱭᱟ, ᱢᱮᱥᱨᱟᱢ ᱛᱟᱹᱵᱤᱱ ᱡᱚᱠᱷᱚᱱ ᱤᱧᱟᱹᱜ ᱯᱳᱭᱞᱳ ᱥᱟᱨ ᱛᱮ ᱛᱟᱞᱟ ᱠᱚᱲᱟᱢ ᱨᱮ ᱵᱟᱡᱟᱣ ᱠᱟᱛᱮ ᱢᱚᱱᱮ ᱡᱤᱣᱤ ᱛᱟᱭ ᱠᱟᱹᱣᱞᱟᱹᱣ ᱵᱟᱹᱣᱞᱟᱹᱣᱟ, ᱩᱱ ᱫᱚ ᱵᱤᱱ ᱴᱷᱤᱠᱟᱹ ᱫᱟᱲᱮᱭᱟᱜᱼᱟ, ᱱᱩᱭ ᱵᱟᱹᱨᱰᱩ ᱵᱟᱭᱟᱨ ᱫᱚ ᱛᱤᱱᱟᱹᱜ ᱵᱚᱛᱚᱨᱟᱱ ᱡᱟᱱᱣᱟᱨ ᱠᱟᱱᱟᱭ ᱢᱮᱱᱛᱮ᱾ ᱟᱨᱟᱢ ᱪᱟᱵᱟ ᱥᱮᱱ ᱦᱚᱫᱚᱜ ᱠᱟᱱᱟ, ᱪᱷᱚᱭ ᱥᱮᱨᱢᱟ ᱪᱟᱞᱟᱜ ᱞᱮᱠᱟ᱾ ᱵᱟᱝᱞᱟ ᱛᱮ ᱢᱟᱱᱮ ᱠᱟᱛᱮ ᱟᱹᱛᱩ ᱨᱮ ᱦᱟᱱᱟ ᱱᱚᱣᱟ ᱵᱟᱝ ᱠᱷᱟᱨᱟᱯ ᱠᱟᱱᱟ᱾ ᱟᱪᱪᱷᱟ, ᱦᱚᱯᱚᱱ ᱢᱟᱹᱭ, ᱢᱟᱥᱮ ᱞᱟᱹᱭ ᱢᱮ, ᱱᱚᱣᱟ ᱥᱤᱸᱜᱟᱹᱲ ᱫᱚ ᱱᱤᱝᱠᱟᱹ ᱦᱚᱲ ᱛᱮᱫᱚ ᱚᱠᱟᱛᱮᱢ ᱦᱮᱡ ᱞᱮᱱᱟ? ᱦᱳᱭ᱾ ᱫᱟᱫᱟ, ᱟᱹᱵᱤᱱ ᱢᱟᱲᱟᱝ ᱞᱟᱹᱭ ᱵᱤᱱ ᱥᱮ, ᱥᱤᱸᱜᱟᱹᱲ ᱚᱠᱟ ᱨᱮ ᱚᱲᱟᱜ ᱛᱮᱫᱚ ᱵᱟᱵᱤᱱ ᱨᱩᱣᱟᱹᱲ ᱠᱟᱱᱟ? ᱵᱟᱝᱟ, ᱢᱟᱱᱮ ᱠᱟᱛᱷᱟ ᱦᱩᱭᱩᱜ ᱠᱟᱱᱟ, ᱦᱚᱯᱚᱱ ᱢᱟᱹᱭ, ᱟᱹᱞᱤᱧ ᱫᱚ ᱦᱟᱱᱮ ᱯᱟᱛᱟ ᱴᱟᱺᱰᱤ ᱮᱱᱮᱡ ᱟᱠᱷᱲᱟ ᱞᱤᱧ ᱛᱟᱦᱮᱸ ᱠᱟᱱᱟ᱾ ᱵᱩᱡᱷᱟᱹᱣ ᱜᱮ, ᱵᱩᱡᱷᱟᱹᱣ ᱜᱮ᱾ ᱚᱱᱟ ᱢᱩᱨᱩᱰᱤ ᱟᱹᱛᱩ ᱨᱮ ᱨᱟᱦᱞᱟ ᱟᱨ ᱨᱤᱞᱟᱹᱢᱟᱞᱟ ᱦᱚᱸ ᱚᱱᱟ ᱮᱱᱮᱡ ᱟᱠᱷᱲᱟ ᱛᱮᱠᱤᱱ ᱦᱮᱡ ᱞᱮᱱᱟ᱾ ᱵᱟᱝᱟ, ᱦᱚᱯᱚᱱ ᱢᱟᱹᱭ, ᱢᱟᱱᱮ, ᱵᱟᱝᱟ, ᱢᱟᱱᱮ ᱦᱚᱸ, ᱤᱧ ᱫᱚ ᱡᱷᱚᱛᱚᱣᱟᱜ ᱤᱧ ᱵᱟᱲᱟᱭ ᱜᱮᱭᱟ᱾ ᱡᱩᱫᱤᱢ ᱵᱟᱲᱟᱭ ᱜᱮᱭᱟ, ᱛᱚ ᱪᱮᱫᱟᱜ ᱪᱮᱫ ᱠᱷᱟᱹᱛᱤᱨ ᱢᱮᱛᱟ ᱞᱤᱧ ᱠᱟᱱᱟ? ᱦᱳᱭ᱾ ᱫᱟᱫᱟ, ᱟᱹᱵᱤᱱ ᱵᱟᱵᱤᱱ ᱵᱟᱲᱟᱭ ᱜᱮᱭᱟ, ᱛᱮᱦᱮᱧ ᱯᱷᱟᱹᱜᱩᱱ ᱵᱚᱸᱜᱟ ᱨᱮᱱᱟᱜ ᱥᱟᱹᱜᱩᱱ ᱠᱩᱱᱟᱹᱢᱤ᱾ ᱛᱮᱦᱮᱧ ᱫᱚ ᱟᱹᱵᱤᱱᱟᱜ ᱦᱩᱞ ᱢᱟᱦᱟ᱾ ᱦᱮᱸ, ᱥᱟᱹᱨᱤ ᱜᱮᱛᱚ, ᱤᱧ ᱫᱚ ᱚᱱᱟ ᱠᱟᱛᱷᱟ ᱫᱚ ᱯᱩᱨᱟᱹᱯᱩᱨᱤ ᱦᱤᱲᱤᱧ ᱩᱛᱟᱹᱨ ᱟᱠᱟᱫᱟ᱾ ᱥᱟᱞᱟ, ᱤᱧ ᱫᱚ ᱮᱠᱫᱚᱢ ᱯᱩᱨᱟᱹᱯᱩᱨᱤ ᱦᱤᱲᱤᱧ ᱩᱛᱟᱹᱨ ᱟᱠᱟᱫᱟ᱾ ᱫᱟᱫᱟ, ᱛᱮᱦᱮᱧ ᱞᱮᱠᱟᱱ ᱫᱤᱱ ᱨᱮ ᱱᱚᱣᱟ ᱱᱟᱣᱟ ᱜᱟᱢᱪᱷᱟ ᱵᱟᱹᱧ ᱮᱢᱟ ᱵᱮᱱ ᱠᱷᱟᱱ, ᱤᱧ ᱫᱚ ᱥᱩᱠ ᱨᱤᱧ ᱛᱟᱦᱮᱸ ᱫᱟᱲᱮᱭᱟᱜ ᱛᱮ? ᱮ ᱦᱚᱯᱚᱱ ᱢᱟᱹᱭ, ᱫᱮ, ᱫᱮ, ᱚᱱᱟ ᱱᱟᱣᱟ ᱜᱟᱢᱪᱷᱟ ᱫᱚ ᱤᱧ ᱢᱟᱨᱟᱝ ᱵᱟᱹᱧ ᱫᱮ᱾ ᱵᱟᱵᱟ, ᱮ ᱦᱚᱯᱚᱱ ᱢᱟᱹᱭ, ᱮ, ᱫᱮ, ᱫᱮ, ᱤᱧ ᱢᱟᱨᱟᱝ ᱵᱟᱹᱧ ᱫᱮ, ᱫᱮ, ᱵᱟᱹᱧ ᱫᱮ᱾ ᱮ ᱦᱚᱯᱚᱱ ᱢᱟᱹᱭ, ᱦᱚᱯᱚᱱ ᱢᱟᱹᱭ, ᱤᱧ ᱢᱟᱨᱟᱝ ᱵᱟᱹᱧ ᱫᱮ᱾ ᱤᱧ ᱫᱚ ᱦᱩᱭᱩᱜ ᱠᱟᱱᱟ ᱱᱤᱡᱮᱨᱟᱢ ᱫᱟᱫᱟ, ᱟᱨ ᱩᱱᱤ ᱫᱚ ᱦᱩᱭᱩᱜ ᱠᱟᱱᱟ ᱵᱷᱩᱨᱟᱢ ᱫᱟᱫᱟ᱾ ᱦᱚᱯᱚᱱ ᱢᱟᱹᱭ, ᱤᱧ ᱫᱚ ᱴᱷᱤᱠ ᱴᱷᱤᱠ ᱞᱟᱹᱭ ᱠᱟᱜᱼᱟᱭ᱾ ᱚᱱᱟ ᱱᱟᱣᱟ ᱜᱟᱢᱪᱷᱟ ᱫᱚ ᱤᱧ ᱵᱷᱩᱨ ᱢᱟᱨᱟᱝ ᱮᱢᱟᱭ ᱢᱮ, ᱪᱮᱫᱟᱜ ᱥᱮ ᱩᱱᱤ ᱫᱚ ᱟᱢᱤᱡ ᱢᱟᱭᱟᱢ ᱦᱟᱹᱴᱤᱧ ᱵᱚᱭᱦᱟ᱾ ᱟᱨ ᱤᱧ ᱫᱚ ᱦᱚᱨ ᱫᱷᱟᱨᱮ ᱠᱷᱚᱱ ᱧᱟᱢ ᱟᱹᱜᱩ ᱢᱤᱫᱴᱟᱝ ᱵᱤᱫᱷᱣᱟᱹ ᱜᱤᱫᱽᱨᱟᱹ᱾ ᱤᱧ ᱨᱮᱱ ᱟᱯᱟᱱ ᱢᱮᱱᱛᱮ ᱫᱚ ᱪᱤᱞᱤ ᱦᱚᱸ ᱵᱟᱹᱱᱩᱜ ᱠᱚᱛᱤᱧᱟ, ᱪᱤᱞᱤ ᱦᱚᱸ ᱵᱟᱝᱟ᱾ ᱮ ᱯᱷᱩᱞᱟᱹᱭ, ᱚᱱᱮ ᱛᱚ ᱟᱢᱟᱜ ᱢᱚᱱᱮ ᱠᱚ ᱵᱟᱹᱲᱤᱡ ᱠᱮᱫ ᱛᱟᱢᱟ᱾ ᱟᱨᱮ ᱚᱱᱠᱟ ᱠᱟᱛᱷᱟ ᱫᱚ ᱵᱟᱝᱟ ᱯᱷᱩᱞ᱾ ᱟᱨᱮ ᱟᱢ ᱦᱚᱸ ᱢᱤᱫ ᱜᱤᱫᱽᱨᱟᱹ ᱠᱷᱚᱱᱟᱜ ᱱᱚᱣᱟ ᱚᱲᱟᱜ ᱨᱮ ᱤᱧ ᱥᱟᱶᱛᱮ ᱦᱟᱨᱟ ᱵᱩᱨᱩ ᱟᱠᱟᱱᱟ᱾ ᱟᱢ ᱦᱚᱸ ᱟᱞᱮ ᱚᱲᱟᱜ ᱦᱚᱲ ᱠᱟᱱ ᱜᱮᱭᱟ᱾ ᱟᱨ ᱟᱢ ᱦᱚᱸ ᱛᱚ ᱤᱧ ᱱᱤᱡᱮᱨ ᱫᱟᱫᱟ ᱜᱮ᱾ ᱦᱮ ᱯᱷᱩᱞ, ᱛᱮᱦᱮᱧ ᱠᱷᱚᱱ ᱫᱚ ᱛᱤᱥ ᱦᱚᱸ ᱱᱚᱝᱠᱟᱱ ᱠᱟᱛᱷᱟ ᱟᱞᱚᱢ ᱢᱮᱱᱟ᱾ ᱟᱨ ᱡᱩᱫᱤ ᱱᱚᱝᱠᱟ ᱠᱟᱛᱷᱟ ᱢᱮᱱ ᱟᱠᱟᱫ ᱢᱮᱱᱠᱷᱟᱱ, ᱤᱧ ᱜᱮ ᱱᱚᱣᱟ ᱚᱲᱟᱜ ᱫᱩᱣᱟᱹᱨ ᱵᱟᱹᱜᱤ ᱠᱟᱛᱮ ᱡᱟᱦᱟᱸ ᱥᱮᱫ ᱜᱮ ᱧᱤᱨ ᱪᱟᱞᱟᱣ ᱡᱚᱝᱟᱜᱼᱟ᱾ ᱵᱟᱝᱟ ᱯᱷᱩᱞ, ᱵᱟᱝᱟ ᱯᱷᱩᱞ, ᱵᱟᱝᱟ᱾ ᱚᱱᱠᱟᱱ ᱠᱟᱛᱷᱟ ᱫᱚ ᱢᱚᱴᱷᱮ ᱢᱚᱴᱷᱮ ᱟᱞᱚᱢ ᱢᱮᱱᱟ᱾ ᱯᱷᱩᱞ, ᱯᱷᱩᱞ᱾ ᱮ ᱵᱟᱹᱵᱩ, ᱮᱭ, ᱪᱮᱬᱮ ᱦᱚᱯᱚᱱ ᱫᱚ ᱛᱩᱠᱟᱹ ᱵᱟᱹᱜᱤ ᱠᱟᱛᱮ ᱯᱷᱩᱨ ᱢᱮᱱᱛᱮ ᱩᱰᱟᱹᱣ ᱮᱱᱟ᱾ ᱤᱱᱟᱹ ᱛᱟᱭᱚᱢ ᱪᱮᱬᱮ ᱮᱸᱜᱟ ᱫᱚ ᱫᱷᱟᱣᱲᱟ ᱫᱷᱟᱣᱲᱤ ᱜᱚᱴᱟᱭ ᱯᱟᱸᱡᱟ ᱠᱮᱫᱮᱭᱟᱭ᱾ ᱟᱫᱚ ᱦᱚᱯᱚᱱ ᱛᱟᱭ ᱵᱟᱭ ᱧᱟᱢ ᱞᱮᱫᱮ ᱠᱷᱟᱱ ᱴᱷᱚᱱᱴᱟ ᱛᱮ ᱜᱚᱵᱮᱱ ᱟᱹᱜᱩ ᱞᱮᱫ ᱪᱟᱨᱟ ᱴᱷᱚᱱᱴᱟ ᱨᱮ ᱜᱚᱵᱮᱱ ᱠᱟᱛᱮ ᱜᱮ ᱵᱷᱚ ᱵᱷᱚᱭ ᱨᱟᱜ ᱡᱚᱝ ᱠᱟᱱᱟ, ᱵᱷᱚ ᱵᱷᱚᱭ ᱨᱟᱜ ᱡᱚᱝ ᱠᱟᱱᱟ, ᱵᱷᱚ ᱵᱷᱚᱭ ᱨᱟᱜ ᱡᱚᱝ ᱠᱟᱱᱟ᱾ ᱮ ᱵᱟᱹᱵᱩ, ᱮᱭ, ᱵᱟᱡᱟᱨ ᱫᱤᱠᱩ ᱚᱲᱟᱜ ᱠᱟᱹᱢᱤᱧ ᱪᱟᱞᱟᱣ ᱞᱮᱱᱟ᱾ ᱠᱷᱟᱹᱡᱟᱹᱲᱤ ᱠᱚ ᱮᱢ ᱟᱠᱟᱫᱼᱟ᱾ ᱟᱢ ᱞᱟᱹᱜᱤᱫ ᱛᱤᱧ ᱜᱷᱮᱴ ᱛᱟᱨᱟ ᱟᱠᱟᱫᱼᱟ᱾ ᱫᱮᱞᱟ ᱵᱟᱵᱟ, ᱫᱮᱞᱟ᱾ ᱱᱟᱭ, ᱡᱚᱢ ᱜᱚᱫ ᱠᱟᱛᱤᱧ ᱢᱮ, ᱫᱮᱞᱟ᱾ ᱫᱮᱞᱟ ᱯᱷᱩᱞ, ᱫᱮᱞᱟ, ᱟᱢ ᱫᱚ ᱦᱤᱡᱩᱜ ᱢᱮ, ᱫᱮᱞᱟ᱾ ᱦᱟᱯᱮ ᱯᱷᱩᱞ, ᱦᱟᱯᱮ, ᱟᱸᱡᱚᱢ ᱦᱚᱪᱚᱣᱟᱭ ᱢᱮ᱾ ᱢᱟ, ᱢᱟ ᱟᱸᱡᱚᱢᱟᱹᱧ ᱢᱮ᱾ ᱮᱭ ᱯᱟᱜᱽᱞᱤ ᱵᱩᱲᱦᱤ, ᱫᱚᱦᱲᱟ ᱛᱮ ᱥᱮᱱᱚᱜ ᱢᱮ᱾ ᱯᱷᱩᱞ, ᱟᱨ ᱟᱢ ᱦᱚᱸ ᱯᱷᱩᱞ, ᱱᱩᱭ ᱯᱟᱜᱽᱞᱤᱭᱟᱜ ᱛᱤ ᱛᱮ ᱡᱚᱢ ᱥᱟᱱᱟᱭᱮᱫ ᱢᱮᱭᱟ᱾ ᱚᱠᱟᱭ ᱱᱟ ᱮᱱᱠᱷᱟᱱ ᱦᱤᱡᱩᱜ ᱥᱮ ᱥᱟᱢᱴᱟᱣ ᱠᱟᱛᱮ ᱟᱢ ᱱᱚᱰᱮ ᱟᱸᱡᱚᱢ ᱟᱢ ᱠᱟᱱᱟᱭ᱾ ᱟᱭᱩᱱᱟ, ᱟᱭᱩᱱᱟ, ᱢᱟᱥᱮ, ᱛᱟᱨᱟᱞ ᱢᱟᱨᱥᱟᱞ ᱠᱚ ᱦᱤᱨᱤᱡ ᱠᱮᱫ ᱫᱚ᱾ ᱱᱚᱣᱟ ᱫᱚ ᱟᱹᱭᱠᱟᱹ ᱞᱮᱠᱟ ᱫᱚ ᱵᱟᱝ ᱠᱟᱱᱟ᱾ ᱱᱚᱣᱟ ᱫᱚ ᱢᱟᱦᱟᱞᱚᱠᱠᱷᱤ ᱠᱟᱱᱟ, ᱢᱟᱦᱟᱞᱚᱠᱠᱷᱤ᱾ ᱵᱟᱲᱟᱭᱟᱢ, ᱵᱟᱲᱟᱭᱟᱢ ᱵᱮᱴᱟ, ᱡᱷᱚᱛᱚ ᱦᱚᱲ ᱠᱚ ᱞᱟᱹᱭᱟ ᱱᱚᱣᱟ ᱫᱚ ᱫᱷᱤᱨᱤ ᱠᱟᱱᱟ, ᱢᱮᱱᱠᱷᱟᱱ ᱵᱟᱝᱟ, ᱱᱚᱣᱟ ᱫᱷᱤᱨᱤ ᱫᱚ ᱵᱟᱝ ᱠᱟᱱᱟ᱾ ᱱᱩᱭ ᱫᱚ ᱤᱧᱤᱡ ᱥᱚᱱᱟ ᱫᱷᱚᱱ ᱠᱟᱱᱟᱭ, ᱢᱟᱨᱟᱝ ᱵᱩᱨᱩ ᱠᱟᱱᱟᱭ᱾ ᱱᱩᱭ ᱜᱮ ᱱᱚᱣᱟ ᱠᱷᱟᱹᱡᱟᱹᱲᱤ ᱫᱚ ᱡᱷᱚᱛᱚᱭ ᱡᱚᱢ ᱪᱟᱵᱟᱭᱟ᱾ ᱫᱮᱞᱟ ᱥᱚᱱᱟ ᱫᱮᱞᱟ, ᱟᱞᱟᱝ ᱫᱚ ᱦᱟᱱᱛᱮ ᱨᱮᱞᱟᱝ ᱡᱚᱢᱟ᱾ ᱱᱩᱠᱩ ᱠᱟᱛᱷᱟ ᱪᱮᱫ? ᱱᱩᱭ ᱯᱟᱹᱜᱽᱞᱤ ᱤᱭᱟᱹ ᱛᱮᱜᱮ ᱱᱩᱱᱟᱹᱜ ᱦᱟᱨᱟᱭᱮᱱ ᱫᱚ, ᱟᱨᱚ ᱟᱭᱳ ᱢᱮᱱᱛᱮ ᱦᱚᱦᱚ ᱤᱭᱟᱹ ᱛᱮᱜᱮ᱾ ᱥᱟᱹᱨᱤ ᱜᱮ ᱯᱷᱩᱞ, ᱟᱭᱳᱣᱟᱜ ᱟᱞᱟᱜᱽ ᱟᱫᱚᱨ ᱥᱚᱦᱟᱜᱽ ᱫᱩᱞᱟᱹᱲ ᱫᱚ ᱟᱹᱰᱤ ᱦᱟᱦᱟᱲᱟ ᱜᱮᱭᱟ᱾ ᱱᱩᱭ ᱦᱚᱲ ᱥᱟᱞᱟᱜ ᱧᱟᱯᱟᱢ ᱦᱩᱭᱮᱱ ᱛᱟᱭᱚᱢ ᱤᱧᱟᱹᱜ ᱢᱚᱱᱮ ᱢᱮᱱᱮᱜᱼᱟᱭ ᱟᱡ ᱥᱟᱞᱟᱜ ᱤᱧᱟᱹᱜ ᱪᱮᱫ ᱪᱮᱫ ᱥᱟᱹᱜᱟᱹᱭ ᱢᱮᱱᱟᱜ ᱜᱮᱭᱟ᱾ ᱦᱩᱭᱱᱟ, ᱦᱩᱭᱱᱟ᱾ ᱦᱚᱨ ᱫᱷᱟᱨᱮ ᱛᱮ ᱢᱮᱜᱮ ᱨᱮ ᱜᱚᱯᱮ ᱛᱟᱹᱵᱤᱱ᱾ ᱫᱮᱞᱟ ᱚᱲᱟᱜ ᱛᱮᱵᱚᱱ ᱪᱟᱞᱟᱜᱼᱟ᱾ ᱜᱚᱲᱚᱢ ᱦᱟᱲᱟᱢ ᱱᱟᱦᱟᱜ ᱛᱟᱺᱜᱤ ᱟᱠᱟᱫ ᱵᱚᱱᱟ᱾ ᱪᱚᱞᱚ, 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 ᱪᱚᱞᱚ᱾ ᱪᱮᱫ? ᱡᱟᱱᱛᱮ ᱫᱚ ᱠᱟᱱᱟ᱾ ᱤᱧ ᱢᱟ ᱩᱫᱽᱫᱮᱥᱥᱚ ᱛᱮ ᱞᱟᱡᱟᱣ ᱜᱤᱧ ᱵᱩᱡᱷᱟᱹᱣᱮᱜᱼᱟ᱾ ᱞᱟᱹᱭ ᱢᱮ ᱥᱮ᱾ ᱛᱮᱦᱮᱧ ᱢᱟ ᱟᱡ ᱥᱟᱞᱟᱜ ᱧᱮᱯᱮᱞᱚᱜ ᱦᱚᱸ ᱵᱟᱝ ᱥᱟᱱᱟᱧ ᱠᱟᱱᱟ᱾ ᱵᱟᱲᱟᱭᱟᱢ ᱥᱮ ᱵᱟᱝ ᱫᱤᱱᱟᱹᱢᱟᱞᱟ, ᱦᱚᱞᱟ ᱪᱟᱞᱟᱣ ᱧᱤᱫᱟᱹ ᱡᱟᱹᱯᱤᱫ ᱥᱟᱨᱟ ᱥᱟᱹᱛᱤ ᱯᱷᱳᱱ ᱠᱟᱛᱮ ᱚᱱᱟ ᱠᱩᱲᱟᱹ ᱯᱟᱴᱟ ᱵᱟᱹᱨᱩ ᱵᱩᱴᱟᱹ ᱥᱮᱫ ᱮ ᱦᱚᱦᱚ ᱟᱹᱫᱤᱧᱟ᱾ ᱟᱫᱚ ᱤᱧ ᱫᱩᱧ ᱢᱚᱱᱮ ᱧᱚᱜ ᱠᱟᱱᱟ ᱪᱮᱫ ᱪᱚ ᱱᱟᱦᱟᱜ ᱯᱟᱞᱮ ᱱᱟᱣᱟ ᱡᱤᱱᱤᱥᱮ ᱮᱢᱟᱹᱧᱟ᱾ ᱟᱫᱚ ᱱᱟ ᱪᱮᱫ ᱮ ᱮᱢᱟᱫ ᱢᱮᱭᱟ? ᱪᱮᱫ ᱱᱟ? ᱪᱮᱫ ᱪᱚ ᱱᱟᱦᱟᱜ ᱮᱢᱟᱹᱧ ᱠᱟᱱ᱾ ᱟᱫᱚ ᱱᱟ ᱪᱮᱫ ᱠᱷᱟᱹᱛᱤᱨ ᱦᱚᱦᱚᱣᱟᱫ ᱢᱮ ᱛᱟᱦᱮᱸᱫ? ᱪᱮᱫ ᱱᱟ? ᱚᱱᱟ ᱠᱟᱛᱷᱟ ᱟᱢ ᱥᱟᱢᱟᱝ ᱨᱮ ᱞᱟᱹᱞᱟᱹᱭ ᱤᱧ ᱫᱚ ᱩᱫᱽᱫᱮᱥᱥᱚ ᱛᱮ ᱞᱟᱡᱟᱣ ᱜᱤᱧ ᱵᱩᱡᱷᱟᱹᱣᱮᱫᱼᱟ᱾ ᱮ, ᱞᱟᱹᱭ ᱢᱮᱥᱮ ᱱᱟ᱾ ᱮ, ᱞᱟᱹᱭ ᱢᱮᱥᱮ᱾ ᱞᱟᱹᱭ ᱫᱩᱧ ᱞᱟᱹᱭᱟ ᱡᱮ, ᱢᱮᱱᱠᱷᱟᱱ ᱡᱟᱦᱟᱸᱭ ᱠᱚ ᱴᱷᱮᱱ ᱠᱚ ᱵᱟᱢ ᱞᱟᱹᱭ ᱟᱹᱧ ᱜᱮ ᱛᱚ᱾ ᱵᱟᱝᱟ, ᱵᱟᱝᱟ, ᱠᱚᱴᱮ ᱢᱮ ᱞᱟᱹᱭ ᱢᱮ᱾ ᱵᱟᱝᱠᱷᱟᱱ ᱫᱚ ᱵᱟᱹᱧ ᱞᱟᱹᱭᱟᱢᱟ ᱱᱟ᱾ ᱮ, ᱞᱟᱹᱭ ᱢᱮᱥᱮ ᱱᱟ᱾ ᱛᱚᱵᱮᱧ ᱞᱟᱹᱭᱟ᱾ ᱚ, ᱢᱟ ᱞᱟᱹᱭ ᱜᱚᱫ ᱠᱟᱜ ᱢᱮ᱾ ᱵᱟᱲᱟᱭᱟᱢ ᱥᱮ ᱱᱟ ᱨᱤᱞᱟᱹᱢᱟᱞᱟ, ᱵᱟᱹᱭ ᱵᱟᱹᱭ ᱛᱮ ᱤᱧ ᱥᱩᱨ ᱦᱮᱡ ᱠᱟᱛᱮ ᱤᱧᱟᱹᱜ ᱛᱤ ᱨᱮ ᱛᱤ ᱠᱟᱛᱮ ᱴᱟᱴᱠᱟ ᱜᱮ ᱜᱚᱲᱚ ᱥᱩᱨ ᱠᱤᱫᱤᱧᱟ᱾ ᱤᱱᱟᱹ ᱛᱟᱭᱚᱢ? ᱤᱱᱟᱹ ᱛᱟᱭᱚᱢ ᱢᱟ ᱤᱧ ᱫᱚᱢᱮ ᱵᱚᱛᱚᱨ ᱛᱮ ᱥᱟᱡ ᱛᱷᱟᱨᱛᱷᱟᱨᱟᱭᱮᱱᱟ᱾ ᱥᱩᱨ ᱥᱩᱨ ᱢᱚᱴᱟ ᱱᱟᱱᱟᱭ ᱥᱟᱡ ᱠᱮᱭᱟ᱾ ᱫᱟᱜ ᱠᱚ ᱛᱮᱛᱟᱝ ᱩᱛᱟᱹᱨ ᱠᱮᱫ᱾ ᱤᱱᱟᱹ ᱛᱟᱭᱚᱢ? ᱤᱱᱟᱹ ᱛᱟᱭᱚᱢ ᱫᱚ ᱤᱱᱟᱹ ᱛᱟᱭᱚᱢ ᱪᱮᱫ ᱮ ᱪᱤᱠᱟᱹ ᱠᱮᱫ ᱢᱮᱭᱟ? ᱤᱱᱟᱹ ᱛᱟᱭᱚᱢ ᱫᱚ ᱪᱮᱫ ᱠᱚᱪᱚᱭ ᱪᱤᱠᱟᱹ ᱟᱢ ᱯᱷᱳᱱ ᱛᱮ ᱦᱚᱦᱚᱣᱟᱫ ᱢᱮ ᱛᱟᱭᱚᱢ, ᱤᱧ ᱦᱚᱸ ᱯᱷᱳᱱ ᱠᱟᱛᱮ ᱦᱚᱦᱚᱣᱟᱫᱤᱧ ᱛᱟᱦᱮᱸᱫ᱾ ᱟᱫᱚ ᱱᱟ ᱟᱢ ᱫᱚ ᱚᱠᱟ ᱥᱮᱫ ᱦᱚᱦᱚᱣᱟᱫ ᱢᱮᱭᱟ? ᱚᱠᱟ ᱥᱮᱫ ᱪᱚ? ᱚᱱᱟ ᱪᱟᱱᱯᱤ ᱫᱟᱨᱮ ᱩᱞ ᱵᱩᱴᱟᱹ ᱥᱮᱱ ᱜᱮ᱾ ᱤᱱᱟᱹ ᱛᱟᱭᱚᱢ? ᱤᱱᱟᱹ ᱛᱟᱭᱚᱢ ᱫᱚ? ᱟᱫᱚ ᱪᱮᱫ ᱤᱧ ᱞᱟᱹᱭᱟ ᱵᱷᱟᱹᱭ, ᱟᱢ ᱞᱮᱠᱟ ᱜᱮ ᱤᱧᱟᱹᱜ ᱚᱵᱚᱥᱛᱟ ᱦᱚᱸ ᱦᱩᱭ ᱟᱠᱟᱱ ᱛᱤᱧᱟ᱾ ᱩᱱᱠᱤᱱ ᱵᱟᱹᱵᱩ ᱛᱮᱦᱮᱧ ᱦᱮᱡ ᱛᱮ ᱠᱤᱱ ᱦᱤᱡᱩᱜᱼᱟ, ᱢᱚᱴᱷᱮ ᱵᱟᱞᱟᱝ ᱟᱲᱟᱜ ᱠᱤᱱᱟ, ᱥᱚᱡᱷᱮ ᱞᱟᱝ ᱜᱚᱞᱟ ᱨᱮ ᱜᱟᱢᱪᱷᱟ ᱩᱛᱟᱹᱨ ᱠᱤᱱᱟ᱾ ᱥᱩᱫᱷᱟᱹ ᱤᱫᱤ ᱞᱟᱹᱜᱤᱫ ᱟᱠᱚ ᱚᱲᱟᱜ ᱛᱮᱞᱟᱝ ᱤᱫᱤ ᱦᱚᱪᱚ ᱠᱤᱱᱟ᱾ ᱦᱚᱸ᱾ ᱢᱚᱴᱷᱮ ᱢᱚᱴᱷᱮ ᱵᱟᱞᱟᱝ ᱟᱲᱟᱜ ᱠᱤᱱᱟ ᱩᱱᱠᱤᱱ ᱞᱟᱹᱜᱤᱫ᱾ ᱥᱮ, ᱟᱹᱞᱤᱧ ᱧᱩᱛᱩᱢ ᱛᱮ ᱞᱮᱴᱚ ᱯᱤᱴᱷᱟᱹ ᱜᱷᱟᱱᱴᱟ ᱵᱮᱱ ᱪᱷᱩᱴᱟᱹᱣ ᱠᱟᱱᱟ ᱯᱟᱞᱮ? ᱦᱳᱭ, ᱯᱟᱛᱲᱟ ᱱᱟᱹᱨᱤ ᱥᱩᱨ ᱨᱮ ᱵᱮᱱ ᱞᱟᱹᱜᱤᱫ᱾ ᱟᱨ ᱩᱱᱤ ᱟᱹᱰᱤ ᱵᱟᱹᱵᱩ ᱫᱚ ᱚᱠᱟᱭᱮᱱᱟ? ᱦᱮᱸ, ᱦᱤᱡᱩᱜ ᱠᱟᱱ ᱜᱮᱭᱟ ᱯᱟᱞᱮ᱾ ᱩᱱᱟᱹᱜ ᱪᱮᱫᱟᱜ ᱮᱢ ᱞᱚᱜᱚᱱᱚᱜ ᱠᱟᱱᱟ? ᱮᱭ ᱞᱚᱜᱚᱱᱟ, ᱮᱭ, ᱩᱱᱤ ᱫᱚ ᱪᱮᱫ ᱮ ᱨᱟᱹᱜᱤ ᱠᱟᱱᱟ? ᱵᱟᱭ ᱨᱚᱲ ᱠᱟᱱ ᱫᱚ? ᱮ ᱪᱚ, ᱟᱢ ᱜᱮ ᱠᱩᱞᱤ ᱢᱮ᱾ ᱮᱭ, ᱵᱟᱢ ᱨᱚᱲᱟ? ᱞᱟᱹᱭ ᱢᱮ ᱨᱟᱦᱞᱟ, ᱛᱮᱦᱮᱧ ᱪᱟᱞᱟᱣᱮᱱ ᱧᱤᱫᱟᱹ ᱚᱱᱠᱟ ᱦᱩᱭ ᱜᱚᱫᱚᱜᱼᱟ ᱢᱮᱱᱛᱮ? ᱤᱧ ᱫᱚ ᱵᱟᱝ, ᱤᱧ ᱫᱚ ᱪᱟᱞᱟᱜ ᱞᱟᱹᱜᱤᱫ᱾ ᱟᱢ ᱥᱟᱶᱛᱮ ᱟᱯᱮ ᱚᱲᱟᱜ ᱛᱮ ᱤᱫᱤᱧ ᱢᱮ᱾ ᱤᱧ ᱫᱚ ᱞᱚᱜᱚᱱ ᱤᱫᱤᱧ ᱢᱮ᱾ ᱟᱪᱪᱷᱟ ᱵᱟᱵᱟ, ᱴᱷᱤᱠ ᱜᱮᱭᱟ, ᱴᱷᱤᱠ ᱜᱮᱭᱟ, ᱤᱧ ᱤᱫᱤ ᱢᱮᱭᱟ᱾ ᱟᱞᱚᱢ ᱨᱟᱜᱟ, ᱛᱷᱤᱨᱚᱜ ᱢᱮ, ᱛᱷᱤᱨ ᱜᱚᱫᱚᱜ ᱢᱮ᱾ ᱩᱱᱤ ᱟᱜᱮ ᱵᱟᱹᱵᱩ ᱚᱠᱟᱭᱮᱱᱟ? ᱛᱮᱦᱮᱧ ᱦᱮᱡ ᱛᱮ ᱦᱤᱡᱩᱜ ᱢᱟ, ᱢᱚᱴᱷᱮ ᱵᱟᱹᱧ ᱟᱲᱟᱜᱮᱭᱟ᱾ ᱥᱚᱡᱷᱮ ᱜᱚᱞᱟ ᱨᱮ ᱜᱟᱢᱪᱷᱟ ᱩᱛᱟᱹᱨ ᱮᱭᱟ᱾ ᱦᱮᱞᱳ ᱢᱟᱰᱟᱢ, ᱤᱧᱟᱜ ᱠᱟᱛᱷᱟ ᱜᱮ ᱯᱟᱞᱮᱢ ᱩᱭᱦᱟᱹᱨᱚᱜ ᱠᱟᱱ ᱛᱟᱦᱮᱸᱫ᱾ ᱪᱮᱫᱟᱜ ᱵᱟᱝᱟ? ᱥᱩᱨ ᱛᱮ ᱦᱤᱡᱩᱜ ᱢᱮᱥᱮ, ᱟᱢ ᱢᱟ ᱠᱷᱟᱹᱞᱤ ᱪᱚᱣᱟᱜ ᱠᱟᱜ ᱜᱮ ᱥᱟᱱᱟᱧ ᱠᱟᱱᱟ᱾ ᱟᱨᱮ, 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 ᱦᱚᱲ ᱥᱟᱢᱟᱝ ᱫᱚ ᱟᱞᱚ ᱥᱮ, ᱟᱵᱚ ᱵᱟᱵᱚᱱ ᱛᱤᱥ ᱫᱤᱱ ᱫᱚ ᱠᱟᱱ ᱛᱟᱦᱮᱸᱫ᱾ ᱮᱭ, ᱱᱚᱝᱠᱟ ᱩᱥᱛᱤ ᱞᱮᱠᱷᱟᱱ ᱪᱮᱫ ᱜᱟᱱᱚᱜᱼᱟ? ᱤᱧ ᱨᱮᱱ ᱫᱚ ᱩᱱᱤ ᱵᱟᱹᱵᱩ ᱴᱷᱮᱱ ᱚᱠᱟᱭᱟ? ᱟᱨ ᱱᱤᱛᱚᱜ ᱫᱚ ᱪᱮᱫᱟᱜ ᱵᱚᱪᱚᱞ ᱵᱟᱲᱟᱜ ᱠᱟᱱᱟ ᱢᱟᱥᱮ? ᱧᱮᱞ ᱢᱮ ᱨᱤᱞᱟᱹᱢᱟᱞᱟ᱾ ᱧᱩᱛᱩᱢ ᱛᱮ ᱨᱤᱞᱟᱹᱢᱟᱞᱟ, ᱢᱚᱱᱮ ᱦᱚᱸᱛᱮ ᱨᱤᱞᱟᱹᱢᱟᱞᱟ᱾ ᱨᱤᱞᱟᱹᱢᱟᱞᱟ ᱡᱷᱟᱨᱱᱟ ᱨᱮ ᱟᱢᱮᱢ ᱵᱚᱠᱚᱞ ᱵᱟᱲᱟᱭᱮᱫᱟ᱾ ᱟᱹᱣᱨᱤᱢ ᱧᱩᱣᱟ ᱡᱮᱱᱚ, ᱢᱚᱴᱷᱮ ᱵᱟᱹᱧ ᱟᱲᱟᱜ ᱢᱮᱭᱟ᱾ ᱦᱩᱭᱱᱟ ᱵᱟᱵᱟ, ᱦᱩᱭᱱᱟ, ᱦᱩᱭᱱᱟ᱾ ᱟᱪᱪᱷᱟ ᱵᱟᱵᱟ, ᱴᱷᱤᱠ ᱜᱮᱭᱟ, ᱴᱷᱤᱠ ᱜᱮᱭᱟ᱾ ᱟᱹᱞᱤᱧ ᱤᱫᱤ ᱵᱤᱱ ᱜᱮᱭᱟ, ᱩᱱᱟᱹᱜ ᱫᱚ ᱟᱞᱚᱵᱤᱱ ᱨᱟᱹᱜᱤ ᱟᱹᱲᱤᱥᱚᱜᱼᱟ᱾ ᱟᱨ ᱡᱩᱫᱤ ᱵᱟᱹᱞᱤᱧ ᱤᱫᱤ ᱵᱤᱱ ᱠᱷᱟᱱ, ᱫᱩᱞᱟᱹᱲ ᱥᱟᱹᱜᱟᱹᱭ ᱠᱷᱚᱱ ᱮᱛᱚᱦᱚᱵ ᱠᱟᱛᱮ ᱢᱚᱱᱮ ᱦᱚᱲᱢᱚ ᱢᱮᱥᱟ ᱠᱟᱛᱮ ᱛᱚᱞᱚᱜ, ᱛᱚᱯᱚᱞ ᱥᱟᱹᱜᱟᱹᱭ ᱛᱮ ᱛᱚᱞᱚᱜ ᱫᱚ ᱵᱟᱹᱞᱤᱧ ᱛᱚᱞ ᱵᱟᱲᱟ ᱠᱮᱭᱟ ᱦᱩᱱᱟᱹᱝ᱾ ᱥᱮ ᱪᱮᱫ ᱮᱢ ᱢᱮᱱᱟ? ᱟᱫᱚ, ᱟᱨ ᱚᱱᱟ ᱫᱤᱱ ᱫᱚ ᱞᱟᱸᱫᱟ ᱨᱚᱲ ᱢᱚᱱᱮ ᱢᱚᱱᱮ ᱢᱮᱥᱟ ᱠᱟᱛᱮ ᱫᱩᱞᱟᱹᱲ ᱥᱟᱹᱜᱟᱹᱭ ᱵᱚ ᱛᱚᱞ ᱞᱮᱜᱼᱟ᱾ ᱟᱨ ᱦᱚᱞᱟ ᱧᱤᱫᱟᱹ ᱠᱷᱚᱱ ᱫᱚ ᱢᱚᱱᱮ ᱦᱚᱲᱢᱚ ᱢᱤᱫ ᱠᱟᱛᱮ ᱛᱚᱯᱚᱞ ᱥᱟᱹᱜᱟᱹᱭ ᱛᱮᱵᱚ ᱛᱚᱞ ᱩᱨᱤᱡ ᱮᱱᱟ᱾ ᱛᱚᱵᱮ ᱴᱷᱤᱠ ᱢᱮᱱᱟᱜᱼᱟ᱾ ᱟᱹᱵᱤᱱ ᱤᱫᱤ ᱵᱤᱱ ᱢᱟᱲᱟᱝ ᱨᱮ ᱱᱚᱣᱟ ᱠᱟᱛᱷᱟ ᱠᱟᱹᱴᱤᱡ ᱟᱹᱞᱤᱧ ᱜᱚᱲᱚᱢ ᱵᱟᱵᱟ ᱞᱤᱧ ᱵᱟᱲᱟᱭ ᱦᱚᱪᱚ ᱞᱮᱜᱮ᱾ ᱦᱳᱭ, ᱦᱳᱭ, ᱜᱚᱲᱚᱢ ᱵᱟᱵᱟ ᱠᱟᱹᱴᱤᱡ ᱱᱟᱥᱮ ᱞᱤᱧ ᱵᱟᱲᱟᱭ᱾ ᱥᱟᱹᱨᱤ ᱞᱟᱹᱭᱟ ᱨᱟᱹᱥᱠᱟᱹ᱾ ᱜᱚᱲᱚᱢ ᱵᱟᱵᱟ ᱥᱮ ᱠᱟᱛᱷᱟ ᱛᱮ ᱥᱮᱱ ᱠᱟᱛᱮ ᱡᱩᱫᱤ ᱵᱟᱢ ᱤᱫᱤ ᱮᱢᱟᱱᱤᱧᱟ ᱢᱮᱱᱠᱷᱟᱱ ᱤᱧ ᱫᱚᱧ ᱧᱩ ᱜᱩᱡᱩᱜᱼᱟ᱾ ᱟᱨ ᱧᱩ ᱠᱟᱛᱮ ᱯᱟᱹᱥᱤ ᱠᱩᱧ ᱜᱚᱫᱟ ᱵᱟᱝ᱾ ᱵᱟᱝᱟ ᱫᱟᱫᱟ, ᱵᱟᱝᱟ᱾ ᱚᱱᱠᱟᱱ ᱠᱟᱛᱷᱟ ᱫᱚ ᱟᱞᱚᱢ ᱢᱮᱱᱟ᱾ ᱟᱨ ᱚᱱᱠᱟ ᱫᱚ ᱛᱤᱥ ᱨᱮᱦᱚᱸ ᱵᱟᱭ ᱦᱩᱭᱩᱜᱼᱟ᱾ ᱧᱮᱞ ᱢᱮ ᱨᱤᱢᱤᱞ, ᱟᱹᱵᱤᱱ ᱢᱟᱵᱤᱱ ᱵᱟᱲᱟᱭ ᱜᱮᱭᱟ, ᱟᱹᱵᱤᱱ ᱪᱷᱟᱰᱟ ᱠᱟᱛᱮ ᱟᱹᱞᱤᱧ ᱫᱚ ᱡᱤᱣᱤ ᱦᱚᱸ ᱵᱟᱹᱱᱩᱜ ᱠᱚᱣᱟ᱾ ᱜᱤᱫᱽᱨᱟᱹ ᱠᱚ ᱫᱩᱣᱟᱹᱨ ᱦᱟᱥᱟ ᱨᱮᱞᱤᱧ ᱦᱟᱨᱟ ᱵᱩᱨᱩ ᱠᱟᱱᱟ᱾ ᱟᱹᱵᱤᱱ ᱡᱩᱫᱤ ᱱᱤᱛᱚᱜ ᱱᱚᱝᱠᱟ ᱠᱟᱛᱮ ᱵᱤᱱ ᱫᱟᱹᱲ ᱵᱟᱹᱜᱤ ᱞᱤᱧᱟ, ᱜᱩᱡᱩᱜ ᱪᱷᱟᱰᱟ ᱮᱴᱟᱜ ᱦᱚᱨ ᱰᱟᱦᱟᱨ ᱜᱮ ᱵᱟᱹᱱᱩᱜ ᱟᱠᱟᱫ ᱛᱟᱹᱞᱤᱧᱟ᱾ ᱟᱨᱮ ᱵᱟᱝᱟ, ᱵᱟᱝᱟ, ᱚᱱᱠᱟ ᱫᱚ ᱛᱤᱥ ᱨᱮᱦᱚᱸ ᱵᱟᱭ ᱦᱩᱭᱩᱜᱼᱟ᱾ ᱟᱹᱞᱤᱧ ᱜᱚᱲᱚᱢ ᱵᱟᱵᱟ ᱪᱮᱛᱟᱱ ᱟᱹᱞᱤᱧᱟᱜ ᱟᱹᱰᱤ ᱯᱟᱹᱛᱭᱟᱹᱣ ᱢᱮᱱᱟᱜ ᱛᱟᱹᱞᱤᱧᱟ᱾ ᱟᱵᱚᱣᱟᱜ ᱱᱚᱣᱟ ᱥᱟᱹᱨᱤ ᱫᱩᱞᱟᱹᱲ ᱛᱚᱯᱚᱞ ᱥᱟᱹᱜᱟᱹᱭ ᱫᱚ ᱜᱚᱲᱚᱢ ᱵᱟᱵᱟ ᱱᱤᱦᱟᱹᱛ ᱜᱮ ᱥᱟᱨ ᱥᱟᱹᱜᱩᱱ ᱜᱮᱭᱟ᱾ ᱟᱨ ᱡᱩᱫᱤ ᱵᱟᱹᱵᱤᱱ ᱤᱫᱤ ᱞᱤᱧᱟ ᱢᱮᱱᱠᱷᱟᱱ ᱟᱹᱵᱤᱱ ᱯᱷᱩᱞᱤᱭᱟᱹ ᱫᱚ ᱡᱚᱱᱟ ᱢᱩᱴᱤ ᱥᱟᱵ ᱠᱟᱛᱮ ᱜᱚᱴᱟ ᱠᱩᱞᱦᱤ ᱞᱤᱧ ᱫᱟᱞ ᱟᱹᱪᱩᱨ ᱵᱤᱱᱟ᱾ ᱵᱟᱝ, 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 ᱚᱱᱠᱟ ᱫᱚ ᱢᱚᱴᱮ ᱢᱚᱴᱮ ᱵᱟᱭ ᱦᱩᱭᱩᱜᱼᱟ᱾ ᱵᱟᱭ ᱦᱩᱭᱩᱜᱼᱟ, ᱚᱱᱠᱟ ᱫᱚ ᱢᱚᱴᱮ ᱢᱚᱴᱮ ᱛᱤᱥ ᱦᱚᱸ ᱵᱟᱝ᱾ ᱜᱚᱲᱚᱢ ᱵᱟᱵᱟ ᱡᱩᱫᱤ ᱵᱟᱭ ᱨᱮᱵᱮᱱᱟ ᱢᱮᱱᱠᱷᱟᱱ ᱟᱹᱵᱤᱱ ᱜᱟᱛᱮ ᱠᱩᱲᱤ ᱫᱚ ᱟᱺᱜᱤᱨ ᱠᱟᱛᱮ ᱨᱮᱦᱚᱸ ᱞᱤᱧ ᱤᱫᱤ ᱵᱤᱱ ᱜᱮᱭᱟ᱾ ᱟᱨ ᱵᱟᱝᱠᱷᱟᱱ ᱡᱚᱱᱚ ᱢᱩᱴᱷᱤ ᱨᱮᱱᱟᱜ ᱴᱷᱩᱴᱠᱤ ᱴᱷᱤᱠᱟ ᱢᱮᱱᱟᱜ ᱟᱠᱟᱫ ᱜᱮᱫᱚ᱾ ᱪᱮᱞᱮᱭᱟ ᱯᱷᱩᱞ, ᱟᱸᱡᱚᱢ ᱠᱮᱜᱼᱟᱢ? ᱟᱸᱡᱚᱢ ᱢᱟᱧ ᱟᱸᱡᱚᱢ ᱠᱮᱫ ᱜᱮᱭᱟ᱾ ᱱᱩᱠᱤᱱ ᱢᱟ ᱱᱤᱛ ᱠᱷᱚᱱ ᱜᱮ ᱱᱚᱝᱠᱟ᱾ ᱛᱟᱭᱚᱢ ᱵᱤᱫᱟᱹᱞ ᱨᱮᱫᱚ ᱠᱚᱢᱮ ᱟᱨᱡᱚᱱ ᱞᱟᱹᱜᱤᱫ ᱦᱟᱹᱨᱭᱟᱹᱲ ᱞᱟᱹᱜᱤᱫ᱾ ᱟᱫᱚ ᱧᱮᱞ ᱢᱮ ᱦᱟᱨᱟ, ᱧᱮᱞ ᱢᱮ ᱨᱤᱞᱟᱹᱢᱟᱞᱟ᱾ ᱟᱹᱵᱤᱱ ᱡᱩᱫᱤ ᱱᱚᱝᱠᱟ ᱵᱤᱱ ᱨᱟᱹᱜᱤ ᱟᱹᱲᱤᱥᱚᱜᱼᱟ ᱢᱮᱱᱠᱷᱟᱱ ᱟᱹᱵᱤᱱ ᱵᱟᱹᱜᱤ ᱦᱚᱴᱚ ᱠᱟᱛᱮ ᱟᱹᱞᱤᱧ ᱫᱚ ᱟᱹᱰᱤ ᱥᱟᱺᱜᱤᱧ ᱛᱮᱞᱤᱧ ᱪᱟᱞᱟᱣ ᱡᱚᱝᱟ᱾ ᱦᱚᱸ, ᱟᱹᱰᱤ ᱥᱟᱺᱜᱤᱧ ᱛᱮ᱾ ᱥᱤᱵᱤᱞ ᱥᱚᱲᱚᱢ ᱠᱟᱛᱷᱟ ᱛᱮ ᱨᱤᱡᱷᱟᱹᱣ ᱠᱤᱫᱤᱧᱟᱢ ᱵᱟᱹᱭ ᱵᱟᱹᱭ ᱛᱮ᱾ ᱫᱩᱞᱟᱹᱲ ᱡᱷᱟᱹᱞᱤ ᱨᱮ ᱯᱟᱹᱥᱤ ᱠᱟᱛᱮ ᱥᱟᱦᱟᱜ ᱠᱟᱱᱟᱢ ᱚᱠᱟ ᱢᱚᱱᱮ ᱛᱮ? ᱥᱩᱞᱩᱠ ᱥᱟᱹᱜᱟᱹᱭ ᱦᱤᱲᱤᱧ ᱠᱟᱛᱮ ᱡᱚᱲ ᱡᱤᱣᱤ ᱵᱤᱡᱚᱲ ᱟᱛᱮ᱾ ᱟᱞᱚᱢ ᱵᱟᱹᱜᱤᱭᱟᱹᱧᱟ ᱜᱟᱛᱮ, ᱛᱚᱯᱚᱞ ᱥᱟᱹᱜᱟᱹᱭ ᱛᱚᱯᱟᱜ ᱠᱟᱛᱮ᱾ ᱵᱟᱹᱵᱩ᱾ ᱵᱟᱝᱟ, ᱢᱟᱱᱮ ᱠᱟᱛᱷᱟ ᱦᱩᱭᱩᱜ ᱠᱟᱱᱟ᱾ ᱚ, ᱟᱹᱵᱤᱱ ᱫᱚ ᱛᱟᱦᱞᱮ ᱮᱱᱴᱨᱟᱱᱥ ᱞᱟᱹᱜᱤᱫ ᱱᱚᱰᱮ ᱠᱳᱪᱤᱝ ᱵᱤᱱ ᱦᱤᱡᱩᱜ ᱠᱟᱱᱟ? ᱵᱟᱝᱟ, ᱜᱚᱲᱚᱢ ᱵᱩᱰᱷᱤ, ᱵᱟᱝᱟ᱾ ᱛᱷᱤᱨᱚᱜ ᱵᱤᱱ᱾ ᱤᱧ ᱫᱚ ᱢᱟᱲᱟᱝ ᱱᱩᱠᱤᱱ ᱠᱳᱪᱤᱝ ᱢᱟᱥᱴᱟᱨᱤ ᱥᱟᱞᱟᱜ ᱤᱧ ᱨᱚᱯᱚᱲ ᱞᱮᱱ ᱜᱮ᱾ ᱟᱪᱪᱷᱟ ᱢᱮᱰᱟᱢ, ᱢᱟᱥᱮ ᱞᱟᱹᱭ ᱵᱤᱱ, ᱱᱚᱣᱟ ᱠᱳᱪᱤᱝ ᱠᱞᱟᱥ ᱫᱚ ᱛᱤᱱᱟᱹᱜ ᱫᱤᱱ ᱦᱩᱭᱱᱟ ᱵᱤᱱ ᱪᱟᱹᱞᱩ ᱟᱠᱟᱫ? ᱟᱨ ᱛᱤᱱᱟᱹᱜ ᱠᱟᱛᱮ ᱫᱚᱨᱢᱟ ᱫᱚᱵᱤᱱ ᱦᱟᱛᱟᱣᱮᱜᱼᱟ? ᱵᱟᱝᱟ, ᱢᱟᱱᱮ, ᱟᱹᱞᱤᱧ ᱢᱟ ᱢᱮᱱᱮᱫ ᱟᱹᱞᱤᱧ ᱫᱚ᱾ ᱜᱚᱲᱚᱢ ᱵᱟᱵᱟ, ᱢᱟᱱᱮ, ᱠᱟᱛᱷᱟ ᱦᱩᱭᱩᱜ ᱠᱟᱱᱟ᱾ ᱟᱹᱵᱤᱱ ᱫᱚ ᱢᱚᱴᱷᱮ ᱢᱚᱴᱷᱮ ᱟᱞᱚᱵᱤᱱ ᱨᱚᱲᱟ᱾ ᱢᱚᱴᱷᱮ ᱢᱚᱴᱷᱮ ᱵᱟᱝᱟ᱾ ᱟᱪᱪᱷᱟ ᱢᱮᱰᱟᱢ, ᱤᱧ ᱫᱚ ᱥᱚᱡᱷᱮ ᱥᱚᱡᱷᱮ ᱦᱚᱲ ᱠᱟᱹᱱᱟᱹᱧ᱾ ᱚᱱᱟ ᱟᱹᱪᱩᱨ ᱵᱤᱦᱩᱨ ᱟᱱᱴᱮᱫ ᱯᱟᱱᱴᱮᱫ ᱠᱟᱛᱷᱟ ᱠᱚᱫᱚ ᱵᱟᱹᱧ ᱵᱟᱲᱟᱭᱟ᱾ ᱦᱚᱸ, ᱱᱤᱛᱚᱜ ᱫᱚ ᱥᱟᱵᱡᱮᱠᱴ ᱪᱮᱛᱟᱱ ᱛᱮᱵᱚ ᱦᱤᱡᱩᱜᱼᱟ᱾ ᱟᱪᱪᱷᱟ, ᱢᱟᱥᱮ ᱞᱟᱹᱭ ᱵᱤᱱ, ᱟᱹᱵᱤᱱᱟᱜ ᱧᱩᱛᱩᱢ ᱫᱚ ᱪᱮᱫ? ᱦᱚᱸ, ᱢᱤᱢᱤᱫ ᱦᱚᱲ ᱛᱮ ᱞᱟᱹᱭ ᱵᱤᱱ᱾ ᱤᱧᱟᱹᱜ ᱧᱩᱛᱩᱢ ᱫᱚ ᱨᱟᱦᱟᱞᱟ᱾ ᱟᱨ ᱤᱧᱟᱹᱜ ᱧᱩᱛᱩᱢ ᱫᱚ ᱨᱤᱞᱟᱹᱢᱟᱞᱟ᱾ ᱦᱚᱸ, ᱟᱨ ᱱᱤᱛᱚᱜ ᱫᱚ ᱞᱟᱹᱭ ᱵᱤᱱ, ᱟᱹᱛᱩ ᱚᱲᱟᱜ, ᱟᱭᱳ ᱵᱟᱵᱟ ᱟᱨ ᱡᱟᱹᱛᱤ ᱯᱟᱹᱨᱤᱥ᱾ ᱦᱚᱸ, ᱞᱚᱜᱚᱱ ᱞᱟᱹᱭ ᱦᱚᱫ ᱵᱤᱱ᱾ ᱚᱠᱟ ᱟᱹᱛᱩ ᱨᱤᱱ, ᱚᱠᱚᱭ ᱦᱚᱯᱚᱱ ᱠᱟᱱᱟ ᱵᱤᱱ, ᱟᱨ ᱪᱮᱫ ᱛᱟᱯᱮ ᱡᱟᱹᱛᱤ ᱯᱟᱹᱨᱤᱥ? ᱟᱨᱮ ᱞᱚᱜᱚᱱ ᱞᱟᱹᱭ ᱦᱚᱫ ᱵᱤᱱ, ᱤᱧ ᱴᱷᱮᱱ ᱚᱠᱛᱚ ᱵᱟᱹᱱᱩᱜ ᱟᱹᱱᱤᱡ᱾ ᱜᱚᱲᱚᱢ ᱵᱟᱵᱟ, ᱟᱞᱮ ᱟᱹᱛᱩ ᱫᱚ ᱦᱟᱱᱟ ᱢᱩᱨᱩᱰᱤ ᱟᱹᱛᱩ ᱨᱮᱱᱟᱜ ᱴᱩᱣᱟᱹᱨ ᱟᱥᱲᱟ ᱨᱮ᱾ ᱜᱚᱲᱚᱢ ᱵᱟ, ᱟᱹᱞᱤᱧ ᱫᱚ ᱤᱠᱟᱹ ᱠᱟᱹᱞᱤᱧ ᱢᱮ, ᱜᱤᱫᱽᱨᱟᱹ ᱠᱷᱚᱱ ᱜᱮ ᱟᱭᱳ ᱵᱟᱵᱟ ᱜᱮ ᱵᱟᱹᱞᱤᱧ ᱧᱮᱞ ᱟᱠᱟᱫ ᱠᱤᱱᱟ᱾ ᱢᱤᱫ ᱜᱤᱫᱽᱨᱟᱹ ᱠᱚ ᱚᱱᱟ ᱴᱩᱣᱟᱹᱨ ᱟᱥᱲᱟ ᱨᱮᱜᱮ ᱚᱞ ᱯᱟᱲᱦᱟᱣ ᱠᱟᱛᱮ ᱞᱤᱧ ᱦᱟᱨᱟ ᱵᱩᱨᱩ ᱟᱠᱟᱱᱟ᱾ ᱪᱤᱱᱤ ᱡᱟᱹᱛᱤ ᱪᱤᱱᱤ ᱯᱟᱹᱨᱤᱥ ᱚᱱᱟ ᱦᱚᱸ ᱵᱟᱹᱞᱤᱧ ᱵᱟᱲᱟᱭᱟ᱾ ᱚ, ᱵᱩᱡᱷᱟᱹᱣ ᱠᱮᱜᱼᱟᱹᱧ᱾ ᱟᱹᱵᱤᱱ ᱫᱚ ᱛᱟᱦᱞᱮ ᱡᱟᱱᱟᱢ ᱴᱩᱣᱟᱹᱨ ᱜᱤᱫᱽᱨᱟᱹ ᱠᱟᱱᱟ ᱵᱤᱱ᱾ ᱟᱨᱮ ᱟᱭᱳ ᱵᱟᱵᱟ ᱴᱷᱤᱠᱟᱹᱱᱟ ᱡᱟᱹᱛᱤ ᱯᱟᱹᱨᱤᱥ ᱵᱟᱹᱱᱩᱜᱼᱟ ᱴᱩᱣᱟᱹᱨ ᱜᱤᱫᱽᱨᱟᱹ ᱦᱩᱭ ᱠᱟᱛᱮ, ᱟᱨᱮ ᱪᱤᱠᱟᱹ ᱞᱮᱠᱟᱨᱮ ᱱᱩᱭ ᱵᱟᱹᱨᱭᱟᱹᱲ ᱯᱟᱨᱜᱟᱱᱟ ᱨᱤᱱ ᱜᱚᱲᱚᱢ ᱠᱚᱲᱟ ᱥᱟᱞᱟᱜ ᱫᱩᱞᱟᱹᱲ ᱥᱟᱹᱜᱟᱹᱭ ᱫᱚᱦᱚ ᱞᱟᱹᱜᱤᱫ ᱵᱤᱱ ᱥᱟᱦᱚᱥ ᱠᱮᱜᱼᱟ? ᱜᱚᱲᱚᱢ ᱵᱟᱵᱟ, ᱜᱚᱲᱚᱢ ᱵᱟᱵᱟ, ᱠᱟᱛᱷᱟ ᱦᱩᱭᱩᱜ ᱠᱟᱱᱟ᱾ ᱮ ᱚᱫᱷᱚᱢ! ᱨᱟᱹᱥᱠᱟᱹ ᱨᱤᱢᱤᱞ ᱟᱹᱵᱤᱱ ᱫᱚ ᱫᱤᱥᱚᱢ ᱨᱮ ᱵᱟᱹᱲᱤᱡ ᱠᱚ ᱵᱟᱝ ᱡᱩᱴᱟᱹᱣᱟᱫ ᱵᱤᱱᱟ᱾ ᱟᱨ ᱱᱚᱜᱼᱚ ᱱᱚᱝᱠᱟᱱ ᱠᱤᱱ ᱥᱟᱞᱟᱜ ᱫᱩᱞᱟᱹᱲ ᱥᱟᱹᱜᱟᱹᱭ ᱵᱤᱱ ᱛᱚᱞ ᱟᱠᱟᱫ᱾ ᱜᱚᱲᱚᱢ ᱵᱟᱵᱟ, ᱢᱟᱱᱮ ᱠᱟᱛᱷᱟ ᱦᱩᱭᱩᱜ ᱠᱟᱱᱟ, ᱢᱟᱱᱮ ᱟᱹᱠᱤᱱ ᱫᱚ ᱮᱭᱟ, ᱛᱷᱤᱨᱩᱜ ᱢᱮ ᱟᱢ ᱚᱫᱷᱚᱢ ᱫᱚ᱾ ᱟᱪᱪᱷᱟ ᱢᱟᱰᱟᱢ, ᱢᱟᱥᱮ ᱞᱟᱹᱭ ᱵᱤᱱ, ᱟᱹᱵᱤᱱ ᱫᱚ ᱛᱤᱱᱟᱹᱝ ᱵᱤᱱ ᱚᱞ ᱯᱟᱲᱦᱟᱣ ᱟᱠᱟᱱᱟ? BA final year. ᱚ, ᱚᱱᱟ ᱛᱮᱜᱮ ᱛᱚᱵᱮ I love you ᱫᱚᱵᱤᱱ ᱥᱮᱬᱟ ᱟᱠᱟᱫᱼᱟ᱾ ᱱᱚᱛᱮ ᱟᱸᱡᱚᱢ ᱵᱤᱱ, ᱵᱮᱥ ᱴᱷᱤᱠ ᱟᱸᱡᱚᱢ ᱴᱷᱤᱠᱟᱹᱭ ᱵᱤᱱ᱾ ᱛᱮᱦᱮᱧ ᱠᱷᱚᱱᱟᱜ ᱚᱱᱟ ᱢᱩᱨᱩᱰᱤ ᱴᱩᱣᱟᱹᱨ ᱟᱥᱨᱚᱢ ᱫᱚ ᱥᱩᱫᱷᱟᱹ ᱤᱫᱤ ᱞᱟᱹᱜᱤᱫ ᱵᱟᱹᱜᱤ ᱥᱟᱹᱜᱤ ᱜᱚᱫᱟ ᱵᱤᱱ᱾ ᱜᱚᱲᱚᱢ ᱵᱟᱵᱟ, ᱢᱮᱱᱠᱷᱟᱱ ᱱᱤᱛᱚᱜ ᱫᱚ ᱩᱱᱠᱤᱱ ᱚᱠᱟ ᱛᱮᱠᱤᱱ ᱟᱨ ᱟᱹᱵᱤᱱ ᱫᱚ ᱢᱟ ᱵᱷᱟᱹᱜᱤ ᱴᱷᱤᱠ ᱞᱩᱛᱩᱨ ᱵᱤᱱ ᱠᱟᱛᱮ ᱟᱸᱡᱚᱢ ᱴᱷᱤᱠᱟᱹᱭ ᱵᱤᱱ᱾ ᱛᱮᱦᱮᱧ ᱠᱷᱚᱱᱟᱜ ᱱᱩᱠᱤᱱ ᱠᱩᱲᱤ ᱥᱟᱞᱟᱜ ᱩᱠᱩ ᱪᱩᱠᱩ ᱟᱞᱚ ᱵᱤᱱ ᱧᱮᱯᱮᱞ ᱨᱚᱯᱚᱲᱟ᱾ ᱪᱮᱫᱟᱜ ᱥᱮ ᱫᱟᱨᱟᱭ ᱵᱚᱸᱜᱟ ᱢᱩᱞᱩᱜ 5 ᱢᱟᱦᱟ ᱨᱮᱜᱮ ᱨᱟᱹᱥᱠᱟᱹ ᱨᱟᱦᱞᱟ ᱥᱟᱹᱜᱩᱱ ᱵᱟᱯᱞᱟ ᱦᱩᱭᱩᱜᱼᱟ᱾ ᱟᱨ ᱤᱱᱟᱹ ᱛᱟᱭᱚᱢ ᱛᱟᱭᱚᱢ ᱛᱮᱜᱮ ᱨᱤᱢᱤᱞᱟ ᱨᱤᱞᱟᱹᱢᱟᱞᱟ ᱦᱚᱸᱵᱚ ᱵᱟᱯᱞᱟ ᱪᱷᱤᱰᱟᱹᱣ ᱠᱟᱹᱠᱤᱱᱟ᱾ ᱪᱮᱫ ᱤᱧ ᱞᱟᱹᱭ ᱛᱟᱦᱮᱸᱫ? ᱟᱵᱚᱣᱟᱜ ᱱᱚᱣᱟ ᱥᱟᱹᱨᱤ ᱫᱩᱞᱟᱹᱲ ᱛᱚᱯᱚᱞ ᱥᱟᱹᱜᱟᱹᱭ ᱫᱚ ᱜᱚᱲᱚᱢ ᱵᱟᱵᱟ ᱱᱤᱦᱟᱹᱛ ᱜᱮ ᱥᱟᱨ ᱥᱟᱹᱜᱩᱱᱟᱭ᱾ ᱭᱟ ᱵᱟᱪᱟᱱ, ᱤᱧᱦᱚᱸ ᱥᱮᱫᱟᱭ ᱜᱚᱲᱚᱢ ᱵᱩᱰᱷᱤ ᱛᱟᱹᱵᱤᱱ ᱥᱟᱞᱟᱜ ᱫᱚ ᱱᱚᱝᱠᱟ ᱜᱮ ᱩᱠᱩ ᱪᱩᱠᱩ ᱞᱤᱧ ᱫᱩᱞᱟᱹᱲᱮᱫ ᱛᱟᱦᱮᱸ ᱫᱚ᱾ ᱟᱨᱮ ᱜᱚᱴᱟ ᱡᱷᱟᱨᱱᱟ ᱨᱮ ᱱᱤᱪᱚᱞ ᱵᱩᱨᱩ ᱫᱷᱟᱥᱱᱟ ᱠᱚᱞᱤᱧ ᱞᱚᱥᱚᱫ ᱪᱟᱵᱟ ᱞᱮᱫ ᱛᱟᱦᱮᱸᱫ᱾ ᱟᱨ ᱥᱟᱹᱨᱤ ᱜᱮ ᱟᱢ ᱫᱚ ᱩᱲᱤ ᱛᱮᱢ ᱱᱟᱯᱟᱭᱟ ᱢᱟᱥᱮ᱾ ᱭᱟ, ᱭᱟ, ᱜᱚᱲᱚᱢᱮ ᱵᱩᱰᱷᱤ ᱛᱟᱹᱵᱤᱱ ᱫᱚ ᱤᱧ ᱦᱚᱸ ᱧᱟᱯᱟᱢ ᱠᱟᱛᱮ ᱜᱤᱧ ᱵᱟᱯᱞᱟ ᱞᱮᱱ ᱛᱟᱦᱮᱸ ᱫᱚ᱾ ᱮ ᱜᱚᱲᱚᱢ ᱵᱟᱵᱟ, ᱟᱹᱞᱤᱧ ᱫᱚ ᱯᱟᱞᱮ ᱟᱢᱟᱜ ᱜᱟᱜ ᱜᱮ ᱛᱟᱵ ᱠᱟᱜ ᱞᱤᱧᱟ ᱢᱟᱥᱮ᱾ ᱴᱷᱤᱠ, ᱴᱷᱤᱠ, ᱴᱷᱤᱠ᱾ ᱟᱢᱟᱜ ᱜᱟᱜ ᱜᱮ ᱮᱠᱫᱚᱢ ᱯᱩᱨᱟᱹ᱾ ᱮ ᱜᱚᱲᱚᱢ ᱵᱩᱰᱷᱤ, ᱟᱨᱮ, ᱟᱨᱮ, ᱤᱧᱟᱜ ᱠᱚᱞᱮ ᱫᱚ ᱠᱟᱹᱴᱤᱡ ᱵᱟᱹᱵᱤᱱ ᱜᱩᱸᱜᱩᱫ